ᱥᱟᱱᱟᱢ ᱠᱚ ᱡᱚᱦᱟᱨ, ᱤᱧ ᱜᱮ ᱨᱤᱢᱟᱱ ᱥᱚᱨᱮᱱ, ᱡᱚᱦᱟᱨ ᱫᱟ ᱥᱟᱱᱛᱟᱲ ᱯᱮᱡᱽ ᱨᱮ ᱟᱛᱟᱝ ᱫᱟᱨᱟᱢᱮᱫ ᱵᱚᱱ ᱠᱟᱱᱟ᱾ ᱛᱮᱦᱮᱧᱟᱜ ᱵᱤᱥᱚᱭ ᱫᱚ ᱦᱩᱭᱩᱜ ᱠᱟᱱᱟ, ᱟᱢ ᱟᱨ ᱤᱧ ᱛᱮᱦᱮᱧ ᱚᱠᱟᱴᱟᱜ ᱯᱷᱩᱨᱜᱟᱹᱞ ᱞᱟᱝ ᱟᱹᱭᱠᱟᱹᱣᱮᱫ ᱠᱟᱱ, ᱚᱱᱟ ᱯᱷᱩᱨᱜᱟᱹᱞ ᱵᱤᱥᱚᱭ ᱨᱮᱭᱟᱜ ᱜᱟᱯᱟᱞᱢᱟᱨᱟᱣ᱾ ᱢᱟᱲᱟᱝ ᱨᱮ 79 ᱫᱷᱟᱣᱟᱜ ᱱᱚᱣᱟ ᱯᱷᱩᱨᱜᱟᱹᱞ ᱫᱤᱥᱚᱢ ᱫᱤᱵᱚᱥ ᱧᱩᱛᱩᱢ ᱛᱮ ᱤᱧ ᱥᱮᱱ ᱠᱷᱚᱱ ᱥᱟᱱᱟᱢ ᱠᱚ ᱡᱚᱦᱟᱨ᱾ ᱫᱟᱨᱟᱭ ᱠᱟᱱ ᱯᱷᱩᱨᱜᱟᱹᱞ ᱫᱤᱱ ᱠᱚᱨᱮ ᱥᱟᱱᱟᱢ ᱠᱚ ᱟᱵᱚᱣᱟᱜ ᱦᱚᱠ ᱟᱨ ᱟᱹᱭᱫᱟᱹᱨᱤ, ᱟᱵᱚᱣᱟᱜ ᱱᱤᱨᱟᱯᱚᱛᱛᱟ, ᱟᱵᱚᱣᱟᱜ ᱟᱸᱥ ᱠᱚ ᱟᱨ ᱟᱵᱚᱣᱟᱜ ᱦᱚᱠ ᱟᱨ ᱟᱹᱭᱫᱟᱹᱨᱤ ᱡᱮᱢᱚᱱ ᱵᱚᱱ ᱧᱟᱢ, ᱚᱱᱟ ᱨᱮᱭᱟᱜ ᱟᱸᱥ ᱛᱟᱦᱮᱱ ᱛᱤᱧᱟᱹ᱾ ᱵᱤᱥᱮᱥ ᱠᱟᱭᱛᱮ ᱟᱥᱟᱢ ᱫᱤᱥᱚᱢ ᱨᱮᱱ ᱥᱟᱱᱛᱟᱲ ᱠᱚ ᱞᱟᱹᱜᱤᱫ ᱚᱠᱟᱴᱟᱜ ST ᱨᱮᱭᱟᱜ ᱢᱩᱵᱷᱢᱮᱱᱴ ᱪᱟᱞᱟᱜ ᱠᱟᱱ ᱛᱟᱠᱚ ᱟᱨ ᱥᱟᱶᱛᱮ ᱚᱠᱟᱴᱟᱜ ᱟᱭᱰᱮᱱᱴᱤᱴᱤ ᱨᱮᱭᱟᱜ ᱢᱩᱵᱷᱢᱮᱱᱴ ᱪᱟᱞᱟᱜ ᱠᱟᱱ ᱛᱟᱠᱚ, ᱚᱱᱟ ᱦᱚᱸ ᱡᱮᱢᱚᱱ ᱯᱩᱨᱟᱹᱜ ᱛᱟᱠᱚ ᱢᱟ᱾ ᱟᱨ ᱡᱷᱟᱲᱠᱷᱚᱸᱰ, ᱵᱮᱝᱜᱚᱞ, ᱳᱰᱤᱥᱟ, ᱵᱤᱦᱟᱨ ᱠᱚᱨᱮ ᱦᱚᱸ ᱟᱠᱚᱣᱟᱜ ᱦᱚᱠ ᱟᱹᱭᱫᱟᱹᱨᱤ ᱠᱚ ᱧᱟᱢ ᱢᱟ᱾ ᱛᱮᱦᱮᱧ ᱫᱚᱵᱚᱱ ᱜᱟᱞᱢᱟᱨᱟᱣᱟ 79 ᱫᱷᱟᱣᱟᱜ ᱯᱷᱩᱨᱜᱟᱹᱞ ᱫᱤᱵᱚᱥ ᱛᱚᱛᱷᱟ 79 ᱫᱷᱟᱣᱟᱜ ᱥᱟᱫᱷᱤᱱᱚᱛᱟ ᱫᱤᱵᱚᱥ᱾ ᱛᱮᱦᱮᱧ ᱱᱚᱣᱟ ᱥᱟᱫᱷᱤᱱᱚᱛᱟ ᱫᱤᱵᱚᱥ ᱟᱵᱚ ᱞᱟᱹᱜᱤᱫ ᱪᱮᱫᱟᱜ ᱤᱢᱯᱚᱨᱴᱮᱱᱟ? ᱱᱚᱣᱟ ᱥᱟᱫᱷᱤᱱᱚᱛᱟ ᱫᱤᱵᱚᱥ ᱨᱮ ᱵᱷᱟᱨᱚᱛ ᱫᱤᱥᱚᱢ ᱨᱮᱱ ᱟᱭᱢᱟ ᱯᱩᱨᱠᱷᱟᱹ ᱠᱚ, ᱟᱭᱢᱟ ᱟᱹᱭᱩᱨᱤᱭᱟᱹ ᱠᱚ ᱟᱠᱚᱣᱟᱜ ᱫᱟᱢᱟᱱ ᱩᱛᱟᱹᱨ ᱡᱤᱵᱚᱱ ᱠᱚ ᱮᱢ ᱪᱟᱞᱟᱣ ᱠᱮᱫᱟ᱾ ᱟᱨ ᱚᱱᱟ ᱨᱮᱭᱟᱜ ᱯᱚᱨᱤᱱᱚᱛᱤ ᱛᱮ ᱟᱭᱢᱟ ᱜᱚᱴᱮᱱ ᱟᱱᱫᱳᱞᱚᱱ, ᱟᱭᱢᱟ ᱜᱚᱴᱮᱱ ᱞᱟᱲᱟᱣᱱᱟ ᱦᱩᱭᱱᱟ᱾ ᱟᱨ ᱚᱱᱟ ᱨᱮᱭᱟᱜ ᱜᱚᱲᱚ ᱜᱚᱯᱚᱲᱚ ᱟᱭᱢᱟ ᱦᱚᱲ ᱟᱭᱢᱟ ᱥᱮᱫ ᱞᱮᱠᱟ ᱛᱮᱠᱚ ᱜᱚᱲᱚᱭᱮᱱᱟ᱾ ᱟᱨ ᱚᱱᱠᱟᱛᱮ ᱱᱚᱣᱟ ᱞᱟᱹᱲᱦᱟᱹᱭ ᱨᱮ ᱪᱮᱫ ᱞᱮᱠᱟ ᱦᱟᱨᱚᱱ ᱠᱚᱥᱴᱚ ᱠᱚ ᱞᱟᱹᱲᱦᱟᱹᱭᱮᱱ, ᱚᱱᱠᱟ ᱜᱮ ᱵᱤᱵᱷᱤᱱᱱᱚ ᱦᱚᱲ ᱵᱤᱵᱷᱤᱱᱱᱚ ᱥᱚᱢᱚᱭ ᱨᱮ ᱟᱭᱢᱟ ᱞᱮᱠᱟᱱᱟᱜ ᱧᱩᱛᱩᱢ ᱦᱟᱹᱨᱟᱱ ᱛᱮ ᱱᱚᱣᱟ ᱫᱷᱩᱲᱤ ᱫᱷᱟᱹᱨᱛᱤ ᱠᱚ ᱵᱟᱹᱜᱤᱭᱟᱫᱟ᱾ ᱟᱨ ᱤᱱᱟᱹ ᱥᱟᱶ ᱥᱟᱶᱛᱮ ᱛᱮᱦᱮᱧ ᱵᱨᱤᱦᱚᱛᱛᱚᱨ ᱵᱷᱟᱨᱚᱛ ᱫᱤᱥᱚᱢ ᱨᱮ ᱯᱷᱩᱨᱜᱟᱹᱞ ᱨᱮᱭᱟᱜ ᱞᱟᱹᱲᱦᱟᱹᱭ ᱥᱟᱶ ᱥᱟᱶ ᱨᱮ ᱥᱟᱱᱛᱟᱲ ᱠᱚᱣᱟᱜ ᱞᱟᱲᱟᱣᱱᱟ ᱦᱚᱸ ᱯᱷᱩᱨᱜᱟᱹᱞ ᱫᱤᱥᱚᱢ ᱟᱹᱜᱩᱭ ᱨᱮ ᱟᱹᱰᱤ ᱞᱟᱹᱴᱩ ᱚᱵᱚᱫᱟᱱ ᱢᱮᱱᱟᱜ ᱛᱟᱠᱚᱣᱟ᱾ ᱚᱱᱟ ᱚᱵᱚᱫᱟᱱ ᱨᱮ ᱟᱵᱚᱨᱮᱱ ᱚᱠᱚᱭ ᱠᱚ ᱵᱤᱨ ᱥᱚᱦᱤᱫ ᱱᱚᱣᱟ ᱨᱮ ᱢᱮᱱᱟᱜ ᱠᱚᱣᱟ, ᱩᱱᱠᱩ ᱠᱚᱣᱟᱜ ᱧᱩᱛᱩᱢ ᱦᱚᱸᱵᱚᱱ ᱟᱸᱡᱚᱢᱟ᱾ ᱟᱨ ᱚᱱᱠᱟᱛᱮ ᱥᱟᱹᱨᱤᱜᱮ ᱟᱢ ᱟᱨ ᱤᱧ ᱱᱚᱣᱟ ᱵᱷᱟᱨᱚᱛ ᱫᱤᱥᱚᱢ ᱨᱮ ᱟᱞᱟᱝᱟᱜ ᱠᱷᱩᱞᱟᱹ ᱚᱱᱛᱚᱨ ᱥᱮᱫ ᱞᱮᱠᱟᱛᱮ ᱟᱞᱟᱝᱟᱜ ᱡᱤᱣᱮᱫ ᱛᱟᱦᱮᱱ ᱨᱮᱭᱟᱜ ᱦᱚᱠ ᱟᱹᱭᱫᱟᱹᱨᱤ, ᱟᱞᱟᱝᱟᱜ ᱢᱟᱱᱣᱟ ᱞᱮᱠᱟᱱ ᱛᱟᱦᱮᱸ ᱠᱟᱛᱮ ᱡᱚᱢ ᱧᱩ, ᱛᱟᱦᱮᱱ ᱛᱟᱯᱟᱦᱮᱱ, ᱟᱹᱠᱤᱞ ᱵᱤᱫᱽᱭᱟᱹ, ᱥᱤᱠᱠᱷᱟ, ᱱᱤᱨᱟᱯᱚᱛᱛᱟ ᱟᱨ ᱡᱟᱹᱛ ᱡᱩᱲᱩ ᱦᱤᱥᱟᱹᱵ ᱛᱮ ᱟᱞᱟᱝᱟᱜ ᱦᱚᱠ ᱟᱹᱭᱫᱟᱹᱨᱤ ᱠᱚᱞᱟᱝ ᱠᱷᱚᱡᱽ ᱫᱟᱲᱮᱭᱟᱜ ᱠᱟᱱᱟ᱾ ᱛᱮᱦᱮᱧ ᱟᱵᱚ ᱵᱷᱟᱨᱚᱛ ᱫᱤᱥᱚᱢ ᱥᱟᱹᱫᱷᱤᱱ ᱮᱱᱟ 1947 ᱨᱮᱭᱟᱜ 15 ᱟᱜᱚᱥᱴ ᱛᱟᱹᱨᱤᱠᱷ ᱨᱮ᱾ ᱱᱚᱣᱟ 15 ᱟᱜᱚᱥᱴ ᱛᱟᱹᱨᱤᱠᱷ ᱛᱮᱦᱮᱧ ᱫᱚ ᱟᱵᱚᱣᱟᱜ ᱵᱷᱟᱨᱚᱛ ᱥᱟᱫᱷᱤᱱᱚᱛᱟ ᱫᱤᱵᱚᱥ ᱦᱤᱥᱟᱹᱵ ᱛᱮᱦᱚᱸ ᱵᱚᱱ ᱢᱟᱱᱟᱣ ᱟᱹᱜᱩᱭᱮᱫ ᱠᱟᱱᱟ᱾ ᱢᱮᱱᱠᱷᱟᱱ ᱟᱫᱚᱢ ᱟᱫᱚᱢ ᱦᱚᱲ ᱚᱠᱟ ᱥᱚᱢᱚᱭ ᱪᱚ 26 ᱡᱟᱱᱩᱣᱟᱨᱤ ᱦᱚᱸ ᱥᱟᱫᱷᱤᱱᱚᱛᱟ ᱫᱤᱵᱚᱥ ᱢᱮᱱᱛᱮ ᱠᱚ ᱦᱩᱫᱤᱥᱟ, ᱢᱮᱱᱠᱷᱟᱱ 26 ᱡᱟᱱᱩᱣᱟᱨᱤ 1950 ᱚᱱᱟ ᱫᱚ ᱜᱚᱱᱚᱨᱟᱡᱽᱡᱚ ᱫᱤᱵᱚᱥ ᱠᱟᱱᱟ, ᱟᱨ 26 ᱡᱟᱱᱩᱣᱟᱨᱤ ᱛᱟᱹᱨᱤᱠᱷ ᱯᱷᱩᱨᱜᱟᱹᱞ ᱵᱷᱟᱨᱚᱛ ᱫᱤᱥᱚᱢ ᱦᱩᱭᱮᱱ ᱛᱟᱭᱚᱢ ᱟᱭᱟᱜ ᱱᱤᱡᱮᱨᱟᱜ ᱥᱚᱝᱵᱤᱫᱷᱟᱱ ᱵᱷᱟᱨᱚᱛ ᱫᱚᱭ ᱚᱞ ᱩᱰᱩᱠ ᱠᱮᱫᱟ ᱟᱨ ᱫᱤᱥᱚᱢ ᱦᱚᱲ ᱴᱷᱮᱱ ᱯᱟᱥᱱᱟᱣ ᱠᱮᱫᱟ᱾ ᱟᱨ ᱤᱱ ᱠᱷᱚᱱ ᱜᱮ 26 ᱡᱟᱱᱩᱣᱟᱨᱤ ᱫᱚ ᱜᱚᱱᱚᱨᱟᱡᱽᱡᱚ ᱫᱤᱵᱚᱥ ᱦᱤᱥᱟᱹᱵ ᱛᱮᱵᱚᱱ ᱢᱟᱱᱟᱣ ᱟᱨ ᱵᱚᱱ ᱵᱟᱛᱟᱣ ᱟᱹᱜᱩᱭᱮᱫ ᱠᱟᱱᱟ᱾ ᱛᱮᱦᱮᱧ ᱱᱚᱜᱼᱚᱭ ᱱᱚᱣᱟ ᱚᱠᱟᱴᱟᱜ ᱯᱷᱩᱨᱜᱟᱹᱞ ᱟᱱᱫᱳᱞᱚᱱ ᱥᱮ ᱯᱷᱩᱨᱜᱟᱹᱞ ᱞᱟᱲᱟᱣᱱᱟ, ᱱᱚᱣᱟ ᱯᱷᱩᱨᱜᱟᱹᱞ ᱞᱟᱲᱟᱣᱱᱟ ᱨᱮ ᱟᱵᱚ ᱵᱷᱟᱨᱚᱛ ᱫᱤᱥᱚᱢ ᱨᱮᱱ ᱟᱭᱢᱟ ᱜᱚᱴᱮᱱ ᱱᱮᱛᱟ ᱯᱟᱹᱞᱤ ᱱᱮᱛᱟ ᱱᱚᱣᱟ ᱨᱮ ᱡᱚᱲᱟᱣ ᱠᱚ ᱛᱟᱦᱮᱸ ᱠᱟᱱᱟ᱾ ᱩᱱᱠᱩ ᱠᱚ ᱢᱩᱫᱽᱨᱮ ᱟᱵᱚ ᱢᱟᱲᱟᱝ ᱨᱮᱵᱚᱱ ᱫᱤᱥᱟᱹᱭᱮᱭᱟ, ᱮᱛᱚᱦᱚᱵ ᱠᱷᱚᱱ ᱢᱩᱪᱟᱹᱫ ᱫᱷᱟᱹᱵᱤᱡ ᱵᱤᱨ ᱵᱟᱱᱴᱟ ᱦᱤᱥᱟᱹᱵ ᱛᱮ ᱞᱟᱹᱲᱦᱟᱹᱭᱮᱱ, ᱟᱭᱟᱜ ᱯᱩᱨᱟᱹ ᱡᱤᱵᱚᱱᱮ ᱮᱢ ᱪᱟᱞᱟᱣ ᱠᱮᱫ, ᱩᱱᱤ ᱜᱮᱭ ᱦᱩᱭᱱᱟ ᱟᱹᱰᱤ ᱯᱷᱩᱨᱜᱟᱹᱞᱤᱭᱟᱹ ᱢᱚᱦᱟᱛᱢᱟ ᱜᱟᱱᱫᱷᱤ, ᱚᱠᱚᱭ ᱫᱚ ᱫᱤᱥᱚᱢ ᱨᱮᱱ ᱵᱟᱵᱟ ᱦᱚᱸᱵᱚᱱ ᱢᱮᱛᱟᱭ ᱠᱟᱱ, ᱯᱷᱟᱫᱟᱨ ᱚᱯᱷ ᱱᱮᱥᱚᱱ ᱦᱚᱸᱵᱚᱱ ᱢᱮᱛᱟᱭ ᱠᱟᱱᱟ᱾ ᱛᱮᱦᱮᱧ ᱤᱱᱟᱹ ᱥᱟᱶ ᱥᱟᱶᱛᱮ ᱛᱮᱦᱮᱧ ᱱᱚᱣᱟ ᱢᱚᱦᱟᱛᱢᱟ ᱜᱟᱱᱫᱷᱤ ᱪᱮᱫ ᱞᱮᱠᱟ ᱱᱚᱨᱚᱢ ᱯᱚᱱᱛᱷᱟ ᱛᱮ ᱞᱟᱹᱲᱦᱟᱹᱭᱚᱜ ᱠᱟᱱ ᱛᱟᱦᱮᱸᱱ, ᱜᱚᱨᱚᱢ ᱯᱚᱱᱛᱷᱟ ᱯᱚᱫᱽᱫᱷᱚᱛᱤ ᱛᱮ ᱥᱮ ᱯᱚᱱᱛᱷᱟ ᱛᱮᱦᱚᱸ ᱞᱟᱹᱲᱦᱟᱹᱭᱚᱜ ᱞᱟᱹᱜᱤᱫ ᱛᱮᱦᱮᱧ ᱟᱵᱚᱣᱟᱜ ᱵᱷᱟᱨᱚᱛ ᱫᱤᱥᱚᱢ ᱨᱮ ᱦᱚᱲ ᱨᱮᱭᱟᱜ ᱟᱠᱟᱞ ᱫᱚ ᱵᱟᱝ ᱛᱟᱦᱮᱸ ᱠᱟᱱᱟ᱾ ᱚᱱᱟᱨᱮ ᱨᱚᱲ ᱛᱚᱨᱟ ᱜᱟᱱᱚᱜᱼᱟ, ᱥᱩᱵᱷᱟᱥ ᱪᱚᱱᱫᱨᱚ ᱵᱳᱥ, ᱚᱠᱚᱭ ᱫᱚ ᱤᱱ ᱥᱚᱢᱚᱭ ᱨᱮ ᱥᱤᱵᱤᱞ ᱥᱟᱨᱵᱷᱤᱥ ᱠᱚᱢᱯᱞᱤᱴ ᱠᱟᱛᱮ ᱨᱮᱦᱚᱸ ᱟᱭᱟᱜ ᱫᱤᱥᱚᱢ ᱞᱟᱹᱜᱤᱫ ᱠᱷᱟᱹᱛᱤᱨ ᱛᱮ ᱚᱱᱟ ᱠᱚ ᱛᱮᱭᱟᱜᱽ ᱠᱟᱛᱮ ᱢᱤᱫᱴᱮᱱ ᱟᱡᱟᱫ ᱦᱤᱱᱫᱩ ᱯᱷᱳᱨᱡᱽ ᱮ ᱵᱮᱱᱟᱣ ᱠᱮᱫ᱾ ᱟᱨ ᱚᱱᱟ ᱯᱷᱳᱨᱡᱽ ᱨᱮᱭᱟᱜ ᱟᱹᱰᱤ ᱯᱚᱯᱩᱞᱟᱨ ᱢᱤᱫᱴᱮᱱ ᱥᱞᱳᱜᱟᱱ ᱛᱟᱦᱮᱸ ᱠᱟᱱᱟ, ᱟᱢ ᱫᱚ ᱤᱧ ᱢᱟᱭᱟᱢ ᱤᱢᱟᱹᱧ ᱢᱮ, ᱤᱧ ᱫᱚ ᱟᱢ ᱥᱟᱹᱫᱷᱤᱱᱤᱧ ᱮᱢᱟᱢᱟ᱾ ᱟᱢ ᱫᱚ ᱤᱧ ᱢᱟᱭᱟᱢ ᱤᱢᱟᱹᱧ ᱢᱮ, ᱤᱧ ᱫᱚ ᱟᱢ ᱥᱟᱹᱫᱷᱤᱱᱤᱧ ᱮᱢᱟᱢᱟ᱾ ᱱᱤᱭᱟᱹ ᱩᱱᱤ ᱥᱟᱶ ᱥᱟᱶᱛᱮ ᱵᱚᱞᱞᱚᱵᱷ ᱵᱷᱟᱭ ᱯᱟᱴᱮᱞ, ᱚᱠᱚᱭ ᱫᱚ 562 ᱴᱤ ᱥᱴᱮᱴ ᱨᱟᱡᱽᱡᱚ ᱢᱤᱞᱟᱹᱣ ᱠᱟᱛᱮ ᱢᱤᱫᱴᱮᱱ ᱵᱷᱟᱨᱚᱛ ᱫᱤᱥᱚᱢ ᱵᱮᱱᱟᱣ ᱨᱮᱭᱟᱜ ᱮ ᱠᱩᱠᱢᱩᱭᱮᱫ ᱠᱟᱱ, ᱚᱠᱚᱭ ᱫᱚ ᱟᱭᱨᱚᱱ ᱢᱮᱱ ᱠᱚ ᱢᱮᱛᱟᱭ ᱠᱟᱱ᱾ ᱤᱱᱟᱹ ᱥᱟᱶ ᱥᱟᱶᱛᱮ ᱡᱚᱣᱟᱦᱚᱨᱞᱟᱞ ᱱᱮᱦᱨᱩ, ᱚᱠᱚᱭ ᱫᱚ ᱥᱟᱫᱷᱤᱱᱚᱛᱟ ᱨᱮ ᱟᱹᱰᱤ ᱛᱮ ᱟᱹᱰᱤ ᱞᱟᱹᱴᱩ ᱨᱳᱞ ᱮ ᱱᱤᱵᱷᱟᱣ ᱞᱮᱫ, ᱠᱷᱩᱨᱟ ᱛᱟᱭᱚᱢ ᱛᱮᱠᱚ ᱱᱟᱢᱟᱠᱚᱨᱚᱱ ᱠᱮᱫᱮ, ᱢᱮᱱᱠᱷᱟᱱ ᱩᱱᱤᱜᱮ ᱢᱚᱰᱟᱨᱱ ᱤᱱᱰᱤᱭᱟ ᱨᱮᱱ ᱯᱷᱟᱣᱩᱱᱰᱟᱨ ᱦᱤᱥᱟᱹᱵ ᱛᱮ ᱥᱤᱠᱨᱤᱛᱤ ᱧᱟᱢ ᱠᱟᱫᱟ᱾ ᱱᱚᱣᱟ ᱟᱱᱫᱳᱞᱚᱱ ᱨᱮ ᱪᱮᱫ ᱞᱮᱠᱟ ᱩᱯᱚᱡᱩᱠᱛᱚ ᱵᱚᱭᱚᱥ ᱨᱮᱱ ᱦᱚᱲ ᱠᱚᱠᱚ ᱞᱟᱹᱜᱤᱭᱟᱹ ᱯᱟᱲᱟᱣ ᱞᱮᱱ, ᱢᱮᱱᱠᱷᱟᱱ ᱤᱱᱟᱹ ᱥᱟᱶ ᱥᱟᱶᱛᱮ ᱱᱚᱣᱟ ᱨᱮ ᱡᱩᱣᱟᱹᱱ ᱠᱚᱦᱚᱸ ᱵᱟᱠᱚ ᱛᱟᱭᱚᱢ ᱞᱮᱱᱟ᱾ ᱚᱱᱟ ᱡᱩᱣᱟᱹᱱ ᱠᱚᱨᱮ ᱯᱮᱭᱟ ᱡᱩᱣᱟᱹᱱ ᱠᱚ ᱥᱚᱵ ᱥᱚᱢᱚᱭ ᱟᱵᱚ ᱵᱚᱱ ᱫᱤᱥᱟᱹ ᱠᱚᱣᱟ᱾ ᱩᱱᱠᱩ ᱫᱚᱠᱚ ᱦᱩᱭᱱᱟ ᱵᱷᱚᱜᱚᱛ ᱥᱤᱝ, ᱥᱩᱠᱫᱮᱵ ᱟᱨ ᱨᱟᱡᱽᱜᱩᱨᱩ᱾ ᱵᱷᱚᱜᱚᱛ ᱥᱤᱝ, ᱥᱩᱠᱫᱮᱵ ᱟᱨ ᱨᱟᱡᱽᱜᱩᱨᱩ ᱫᱚ 23 ᱵᱚᱪᱷᱚᱨ ᱩᱢᱮᱨ ᱨᱮ ᱱᱚᱣᱟ ᱵᱷᱟᱨᱚᱛ ᱫᱤᱥᱚᱢ ᱨᱮ ᱡᱮᱢᱚᱱ ᱢᱤᱫᱴᱮᱱ ᱥᱟᱹᱫᱷᱤᱱ ᱩᱥᱟᱹᱨᱟ ᱦᱩᱭᱩᱜ, ᱚᱱᱟ ᱨᱮᱭᱟᱜ ᱡᱩᱣᱟᱹᱱ ᱠᱚᱲᱟ ᱦᱤᱥᱟᱹᱵ ᱛᱮ ᱪᱮᱫ ᱯᱨᱚᱡᱟᱭ ᱨᱮᱭᱟᱜ ᱟᱱᱫᱳᱞᱚᱱ ᱡᱟᱹᱨᱩᱲ ᱛᱟᱦᱮᱸ ᱠᱟᱱᱟ, ᱢᱩᱵᱷᱢᱮᱱᱴ ᱡᱟᱹᱨᱩᱲ ᱛᱟᱦᱮᱸ ᱠᱟᱱᱟ, ᱚᱱᱟ ᱫᱷᱟᱹᱵᱤᱡ ᱩᱱᱠᱩ ᱠᱚ ᱟᱱᱫᱳᱞᱚᱱ ᱞᱮᱫᱟ᱾ ᱟᱨ ᱛᱤᱱᱨᱮ ᱡᱮᱦᱮᱞ ᱨᱮ ᱵᱷᱚᱜᱚᱛ ᱥᱤᱝ ᱮ ᱛᱟᱦᱮᱸ ᱠᱟᱱᱟ, ᱤᱱ ᱥᱚᱢᱚᱭ ᱫᱷᱟᱹᱵᱤᱡ ᱦᱚᱸ ᱵᱷᱚᱜᱚᱛ ᱥᱤᱝ ᱟᱭᱟᱜ ᱚᱱᱛᱚᱨ ᱨᱮ ᱚᱱᱟ ᱠᱩᱥᱤ ᱛᱟᱦᱮᱸ ᱠᱟᱱ ᱛᱟᱭᱟ, ᱤᱧ ᱞᱮᱠᱟᱱ ᱢᱤᱫᱴᱮᱱ ᱡᱩᱣᱟᱹᱱ ᱠᱚᱲᱟ ᱢᱤᱫᱴᱮᱱ ᱵᱷᱟᱨᱚᱛ ᱨᱮᱭᱟᱜ ᱥᱟᱹᱫᱷᱤᱱ ᱨᱮᱭᱟᱜ ᱥᱚᱝᱜᱨᱟᱢ ᱨᱮ ᱯᱟᱲᱟᱣ ᱠᱟᱹᱢᱤ ᱠᱟᱛᱮ ᱤᱧ ᱜᱚᱡᱚᱜ ᱠᱟᱱᱟ᱾ ᱟᱨ ᱤᱱ ᱥᱚᱢᱚᱭ ᱦᱚᱸ ᱡᱚᱠᱷᱚᱱ ᱪᱚᱲᱤ ᱨᱮᱠᱚ ᱪᱟᱲᱦᱟᱣᱮᱭᱟ, ᱯᱷᱟᱹᱥᱤ ᱨᱮᱠᱚ ᱪᱟᱲᱦᱟᱣᱮᱭᱟ, ᱤᱱ ᱥᱚᱢᱚᱭ ᱦᱚᱸ ᱯᱩᱛᱷᱤ ᱯᱟᱲᱦᱟᱣᱮᱫ ᱛᱟᱦᱮᱱᱟ᱾ ᱟᱨ ᱤᱱ ᱥᱚᱢᱚᱭ ᱨᱮᱭᱟᱜ ᱯᱩᱛᱷᱤ ᱨᱮᱭᱟᱜ ᱚᱱᱟ ᱠᱟᱛᱷᱟ ᱱᱤᱛᱚᱜ ᱡᱚᱛᱚ ᱦᱚᱲ ᱠᱚ ᱵᱟᱲᱟᱭᱟ ᱥᱮ ᱫᱤᱥᱟᱹᱭ ᱨᱮᱭᱟᱜ ᱡᱟᱹᱨᱩᱲ ᱢᱮᱱᱟᱜᱼᱟ᱾ ᱛᱤᱱᱨᱮ ᱯᱷᱟᱹᱥᱤ ᱨᱮ ᱪᱟᱲᱦᱟᱣ ᱞᱟᱹᱜᱤᱫ ᱠᱚ ᱤᱫᱤᱭᱮᱫᱮ ᱠᱟᱱ ᱛᱟᱦᱮᱱᱟ, ᱤᱱ ᱥᱚᱢᱚᱭ ᱢᱮᱛᱟᱜ ᱠᱚ ᱛᱟᱦᱮᱱᱟ, "ᱦᱟᱹᱯᱟᱹᱭ ᱢᱤᱫ ᱜᱷᱟᱹᱲᱤ, ᱢᱤᱫᱴᱮᱡ ᱠᱨᱟᱱᱛᱤᱠᱟᱨᱤ ᱫᱚ ᱟᱨ ᱢᱤᱫᱴᱮᱡ ᱠᱨᱟᱱᱛᱤᱠᱟᱨᱤ ᱥᱟᱶᱛᱮ ᱜᱟᱯᱟᱞ ᱢᱟᱨᱟᱜ ᱠᱟᱱᱟ᱾" ᱱᱚᱣᱟ ᱫᱚ ᱟᱹᱰᱤ ᱞᱟᱹᱴᱩ ᱢᱤᱫᱴᱮᱱ ᱢᱳᱴᱤᱵᱷᱮᱥᱚᱱ ᱠᱟᱱᱟ᱾ ᱟᱨᱤᱧ ᱢᱮᱱᱟ, ᱥᱟᱱᱛᱟᱞ ᱭᱩᱛᱷᱥ ᱠᱚᱫᱚ ᱱᱩᱠᱩ ᱯᱮ ᱦᱚᱲᱟᱜ ᱡᱤᱵᱚᱱ ᱦᱤᱥᱴᱨᱤ ᱫᱚ ᱯᱟᱲᱦᱟᱣ ᱨᱮᱭᱟᱜ ᱡᱟᱹᱨᱩᱲ ᱢᱮᱱᱟᱜᱼᱟ᱾ ᱤᱱᱟᱹ ᱥᱟᱶ ᱥᱟᱶᱛᱮ ᱡᱷᱟᱱᱥᱤ ᱨᱟᱱᱤ, ᱞᱚᱠᱷᱢᱤᱵᱟᱭ, ᱢᱚᱝᱜᱚᱞ ᱯᱟᱱᱰᱮ, ᱱᱩᱠᱩ ᱠᱚᱠᱚ ᱛᱟᱦᱮᱸ ᱠᱟᱱᱟ᱾ ᱢᱮᱱᱠᱷᱟᱱ ᱟᱥᱟᱢ ᱨᱮᱱ ᱦᱚᱸ ᱛᱟᱭᱚᱢ ᱨᱮᱫᱚ ᱵᱟᱠᱚ ᱛᱟᱦᱮᱸ ᱠᱟᱱᱟ᱾ ᱟᱥᱟᱢ ᱨᱮᱱ ᱠᱩᱠᱷᱚᱞ ᱠᱩᱸᱣᱚᱨ, ᱠᱚᱱᱚᱠᱞᱚᱛᱟ ᱵᱚᱨᱩᱣᱟ, ᱢᱚᱱᱤᱨᱟᱢ ᱫᱮᱣᱟᱱ, ᱱᱩᱠᱩ ᱠᱚᱠᱚ ᱛᱟᱦᱮᱸ ᱠᱟᱱᱟ᱾ ᱟᱨ ᱟᱵᱚ ᱜᱚᱴᱟ ᱵᱷᱟᱨᱚᱛ ᱦᱤᱥᱟᱹᱵ ᱛᱮ, ᱥᱟᱱᱛᱟᱞ ᱦᱤᱥᱟᱹᱵ ᱛᱮᱵᱚᱱ ᱧᱮᱞ ᱞᱮᱠᱷᱟᱱ, ᱟᱵᱚ ᱦᱚᱸ ᱛᱟᱭᱚᱢ ᱨᱮᱫᱚ ᱵᱟᱵᱚᱱ ᱛᱟᱦᱮᱸ ᱠᱟᱱᱟ, ᱟᱵᱚ ᱜᱮ ᱜᱩᱨᱩ ᱵᱚᱱ ᱛᱟᱦᱮᱸ ᱠᱟᱱᱟ᱾ ᱚᱠᱚᱭᱴᱟᱜ ᱫᱚ ᱥᱤᱯᱟᱦᱤ ᱵᱤᱫᱽᱨᱳᱦᱚ ᱠᱷᱚᱱ ᱞᱟᱦᱟᱨᱮ ᱟᱵᱚᱣᱟᱜ ᱛᱤᱞᱠᱟᱹ ᱢᱟᱹᱡᱷᱤ ᱞᱟᱹᱲᱦᱟᱹᱭ ᱞᱮᱱᱟ᱾ ᱚᱱᱟ ᱠᱷᱚᱱ ᱛᱟᱭᱚᱢ ᱥᱤᱯᱟᱦᱤ ᱵᱤᱫᱽᱨᱳᱦᱚ ᱦᱩᱭᱱᱟ, ᱢᱮᱱᱠᱷᱟᱱ ᱥᱤᱯᱟᱦᱤ ᱵᱤᱫᱽᱨᱳᱦᱚ ᱞᱟᱦᱟ ᱠᱷᱚᱱ ᱴᱨᱟᱭᱵᱮᱞ ᱦᱩᱞ ᱠᱚ ᱢᱮᱛᱟᱜ ᱠᱟᱱᱟ, ᱥᱮ ᱥᱟᱱᱛᱟᱞ ᱦᱩᱞ ᱦᱩᱭ ᱞᱮᱱᱟ᱾ ᱟᱵᱚᱣᱟᱜ ᱦᱚᱸ ᱡᱚᱛᱷᱮᱥᱴᱚ ᱱᱚᱣᱟ ᱠᱚᱱᱴᱨᱤᱵᱤᱭᱩᱥᱚᱱ ᱨᱮ ᱵᱤᱨ ᱵᱟᱱᱴᱟ ᱥᱤᱫᱟᱹ ᱢᱩᱨᱢᱩ, ᱠᱟᱹᱱᱩ ᱢᱩᱨᱢᱩ, ᱪᱟᱸᱫᱽ ᱵᱷᱟᱭᱨᱳ ᱟᱨ ᱯᱷᱩᱞᱳ ᱟᱨ ᱡᱷᱟᱱᱳ, ᱢᱤᱫ ᱜᱷᱟᱨᱚᱸᱡᱽ ᱨᱮᱱ ᱛᱩᱨᱩᱭ ᱜᱚᱴᱮᱱ ᱦᱚᱲ ᱱᱚᱣᱟ ᱵᱷᱟᱨᱚᱛ ᱫᱤᱥᱚᱢ ᱥᱟᱹᱫᱷᱤᱱ ᱞᱟᱹᱜᱤᱫ ᱯᱷᱩᱨᱜᱟᱹᱞ ᱨᱮᱭᱟᱜ ᱤᱛᱤᱦᱟᱥ ᱠᱚ ᱞᱟᱹᱭ ᱦᱚᱴᱚᱣᱟᱜ ᱠᱚᱣᱟ ᱡᱮ ᱞᱟᱹᱲᱦᱟᱹᱭ ᱫᱚ ᱱᱚᱝᱠᱟ ᱠᱚ ᱞᱟᱹᱲᱦᱟᱹᱭᱚᱜᱼᱟ᱾ ᱛᱮᱦᱮᱧ ᱚᱱᱟ ᱵᱚᱱ ᱧᱮᱞ ᱞᱮᱠᱷᱟᱱ, ᱯᱟᱹᱦᱤᱞ ᱨᱮ ᱵᱚᱱ ᱥᱴᱟᱰᱤᱭᱟ ᱡᱮ ᱚᱠᱟ ᱠᱚ ᱢᱩᱵᱷᱢᱮᱱᱴ ᱤᱱ ᱥᱚᱢᱚᱭ ᱨᱮ ᱛᱟᱦᱮᱸ ᱠᱟᱱᱟ᱾ ᱯᱟᱹᱦᱤᱞ ᱜᱮ ᱛᱟᱦᱮᱸ ᱠᱟᱱᱟ ᱥᱤᱯᱟᱦᱤ ᱵᱤᱫᱽᱨᱳᱦᱚ, ᱚᱠᱟᱴᱟᱜ ᱥᱤᱯᱟᱦᱤ ᱵᱤᱫᱽᱨᱳᱦᱚ ᱨᱮᱫᱚ ᱥᱚᱨᱠᱟᱨ ᱟᱡ ᱥᱮᱱ ᱠᱷᱚᱱ ᱮ ᱞᱟᱹᱲᱦᱟᱹᱭ ᱞᱮᱱᱟ᱾ ᱟᱨ ᱤᱱᱟᱹ ᱥᱟᱶ ᱥᱟᱶᱛᱮ ᱤᱱᱟᱹ ᱛᱟᱭᱚᱢ ᱫᱚ ᱦᱩᱭᱱᱟ ᱥᱚᱫᱮᱥᱤ ᱟᱱᱫᱳᱞᱚᱱ᱾ ᱥᱚᱫᱮᱥᱤ ᱟᱱᱫᱳᱞᱚᱱ 1905 ᱥᱟᱞ ᱨᱮ ᱦᱩᱭᱱᱟ᱾ ᱤᱱᱟᱹ ᱛᱟᱭᱚᱢ ᱟᱵᱚ ᱛᱟᱞᱟᱨᱮ ᱠᱨᱚᱢᱟᱱᱱᱚᱭᱮ ᱟᱱᱫᱳᱞᱚᱱ ᱠᱚᱫᱚ ᱵᱟᱹᱲᱛᱤ ᱤᱫᱤᱭᱮᱱᱟ, ᱞᱟᱹᱴᱩ ᱤᱫᱤᱭᱮᱱᱟ ᱟᱨ ᱥᱟᱱᱟᱢ ᱠᱚ ᱥᱟᱢᱟᱝ ᱨᱮ ᱟᱵᱚ ᱢᱤᱫᱴᱮᱱ ᱱᱟᱣᱟ ᱯᱚᱨᱤᱪᱚᱭ ᱠᱚ ᱮᱢᱟ ᱵᱚᱱᱟ᱾ ᱤᱱᱟᱹ ᱛᱟᱭᱚᱢ ᱦᱮᱡ ᱮᱱᱟ ᱥᱚᱫᱮᱥᱤ ᱟᱱᱫᱳᱞᱚᱱ᱾ ᱥᱚᱫᱮᱥᱤ ᱟᱱᱫᱳᱞᱚᱱ ᱛᱟᱭᱚᱢ ᱚᱥᱚᱦᱚᱭᱳᱜᱽ ᱟᱱᱫᱳᱞᱚᱱ, ᱚᱥᱚᱦᱚᱭᱳᱜᱽ ᱟᱱᱫᱳᱞᱚᱱ ᱛᱟᱭᱚᱢ ᱰᱟᱱᱰᱤ ᱡᱟᱛᱨᱟ, ᱰᱟᱱᱰᱤ ᱡᱟᱛᱨᱟ ᱛᱟᱭᱚᱢ ᱚᱢᱟᱱᱱᱚ ᱟᱱᱫᱳᱞᱚᱱ ᱟᱨ ᱟᱭᱤᱱ ᱚᱢᱟᱱᱱᱚ ᱟᱱᱫᱳᱞᱚᱱ ᱛᱟᱭᱚᱢ ᱫᱚ ᱦᱩᱭᱱᱟ ᱠᱩᱭᱤᱴ ᱤᱱᱰᱤᱭᱟ ᱢᱩᱵᱷᱢᱮᱱᱴ᱾ ᱚᱠᱟᱴᱟᱜ ᱠᱩᱭᱤᱴ ᱤᱱᱰᱤᱭᱟ ᱢᱩᱵᱷᱢᱮᱱᱴ ᱨᱮᱫᱚ ᱡᱷᱟᱱᱥᱤ ᱨᱟᱱᱤ ᱟᱨ ᱢᱚᱝᱜᱚᱞ ᱯᱟᱱᱰᱮ ᱠᱤᱱ ᱵᱮᱱᱟᱣ ᱞᱮᱱᱟ᱾ ᱟᱨ ᱤᱱᱟᱹ ᱮᱥᱠᱟᱨ ᱫᱚ ᱵᱟᱝ, ᱟᱥᱟᱢ ᱨᱮᱱ ᱠᱚᱱᱚᱠᱞᱚᱛᱟ ᱦᱚᱸ ᱤᱱ ᱨᱮᱜᱮ ᱥᱚᱦᱤᱫ ᱪᱟᱞᱟᱣ ᱮᱱᱟ᱾ ᱛᱚ ᱱᱚᱜᱼᱚᱭ ᱱᱚᱣᱟ ᱠᱚ ᱢᱩᱵᱷᱢᱮᱱᱴ ᱛᱟᱞᱟ ᱠᱷᱚᱱ ᱦᱮᱡ ᱨᱟᱠᱟᱵ ᱠᱟᱛᱮ ᱛᱮᱦᱮᱧᱟᱜ ᱫᱤᱱ ᱨᱮ ᱟᱵᱚᱣᱟᱜ ᱱᱚᱣᱟ ᱵᱷᱟᱨᱚᱛ ᱫᱤᱥᱚᱢ ᱥᱟᱹᱫᱷᱤᱱ ᱠᱟᱱᱟ᱾ ᱚᱱᱟ ᱥᱟᱹᱫᱷᱤᱱ ᱨᱮᱭᱟᱜ ᱤᱱᱴᱮᱞᱮᱠᱪᱩᱣᱟᱞ ᱥᱮᱫ ᱞᱮᱠᱟᱛᱮ ᱥᱮ ᱨᱟᱡᱽᱱᱤᱛᱤᱠ ᱵᱷᱟᱵᱮ ᱜᱚᱲᱚ ᱠᱚ ᱮᱢ ᱞᱮᱱᱟ ᱠᱚᱢᱚᱞ ᱱᱟᱵᱷᱤ ᱟᱡᱟᱫ, ᱥᱚᱨᱳᱡᱤᱱᱤ ᱱᱟᱭᱰᱩ, ᱵᱟᱞ ᱜᱚᱝᱜᱟᱫᱷᱚᱨ ᱛᱤᱞᱚᱠ ᱞᱟᱞᱟ ᱨᱟᱡᱽᱯᱩᱛ ᱨᱟᱭ᱾ ᱱᱩᱠᱩ ᱤᱱᱴᱮᱞᱮᱠᱪᱩᱣᱟᱞ ᱦᱤᱥᱟᱹᱵ ᱛᱮ ᱱᱚᱣᱟ ᱨᱮ ᱟᱠᱚᱣᱟᱜ ᱠᱚᱱᱴᱨᱤᱵᱤᱭᱩᱥᱚᱱ ᱠᱚ ᱮᱢ ᱦᱚᱴᱚ ᱠᱟᱫᱟ᱾ ᱢᱮᱱᱠᱷᱟᱱ ᱟᱵᱚᱣᱟᱜ ᱟᱥᱟᱢ ᱨᱮ ᱢᱮᱱᱟᱜ ᱵᱚᱱ ᱟᱨ ᱜᱚᱴᱟ ᱵᱷᱟᱨᱚᱛ ᱨᱮ ᱢᱮᱱᱟᱜ ᱵᱚᱱ ᱥᱟᱱᱛᱟᱲ ᱞᱟᱹᱜᱤᱫ 1855 ᱥᱟᱞ ᱨᱮᱭᱟᱜ ᱚᱠᱟᱴᱟᱜ ᱦᱩᱞ ᱮᱦᱚᱵ ᱞᱮᱱ, ᱥᱟᱱᱛᱟᱞ ᱨᱮᱵᱷᱚᱞᱩᱥᱚᱱ ᱢᱮᱱᱛᱮ ᱠᱚ ᱢᱮᱛᱟᱜ ᱠᱟᱱ, ᱚᱱᱟ ᱥᱟᱱᱛᱟᱞ ᱨᱮᱵᱷᱚᱞᱩᱥᱚᱱ ᱨᱮᱜᱮ ᱢᱤᱫᱴᱮᱱ ᱚᱱᱠᱟᱱᱟᱜ ᱤᱛᱤᱦᱟᱥ ᱠᱟᱱᱟ, ᱚᱠᱚᱭ ᱫᱚ ᱟᱢ ᱡᱚᱱᱛᱟ, ᱯᱟᱵᱽᱞᱤᱠ, ᱢᱟᱥ, ᱡᱚᱱᱚᱜᱚᱱ ᱩᱰᱩᱠ ᱠᱟᱛᱮ ᱤᱥᱴ ᱤᱱᱰᱤᱭᱟ ᱠᱳᱢᱯᱟᱱᱤ ᱵᱤᱨᱩᱫᱽ ᱨᱮᱠᱚ ᱞᱟᱹᱲᱦᱟᱹᱭᱮᱱ᱾ ᱱᱚᱜᱼᱚᱭ ᱱᱚᱣᱟ ᱤᱥᱴ ᱤᱱᱰᱤᱭᱟ ᱠᱳᱢᱯᱟᱱᱤ ᱚᱠᱚᱭᱴᱟᱜ ᱫᱚ 200 ᱵᱚᱪᱷᱚᱨ ᱱᱚᱰᱮ ᱨᱟᱡᱚᱛᱛᱚᱭ ᱪᱟᱞᱟᱣ ᱠᱮᱫ, ᱟᱨ 200 ᱵᱚᱪᱷᱚᱨ ᱨᱟᱡᱚᱛᱛᱚ ᱪᱟᱞᱟᱣ ᱨᱮᱭᱟᱜ ᱠᱨᱚᱢᱟᱱᱱᱚᱭᱮ ᱵᱤᱵᱷᱤᱱᱱᱚ ᱟᱱᱫᱳᱞᱚᱱ ᱠᱚ ᱠᱟᱛᱮ ᱵᱷᱟᱨᱚᱛ ᱥᱟᱹᱫᱷᱤᱱ ᱦᱩᱭᱱᱟ᱾ ᱛᱮᱦᱮᱧ ᱤᱱᱟᱹ ᱥᱟᱶ ᱥᱟᱶᱛᱮ ᱚᱱᱟ ᱠᱷᱚᱱ ᱞᱟᱦᱟᱨᱮ ᱛᱤᱞᱠᱟᱹ ᱢᱟᱹᱡᱷᱤᱭᱟᱜ 1785 ᱥᱚᱱ ᱨᱮᱭᱟᱜ ᱚᱠᱟᱴᱟᱜ ᱞᱟᱹᱲᱦᱟᱹᱭ, ᱚᱱᱟ ᱞᱟᱹᱲᱦᱟᱹᱭ ᱦᱚᱸ ᱟᱹᱰᱤ ᱭᱟᱫᱜᱟᱨ ᱞᱟᱹᱲᱦᱟᱹᱭ ᱛᱟᱦᱮᱸ ᱠᱟᱱᱟ᱾ ᱤᱱ ᱥᱚᱢᱚᱭ ᱛᱮᱜᱮ ᱢᱤᱫᱴᱮᱱ ᱥᱟᱦᱚᱥ ᱟᱨ ᱫᱤᱞ ᱛᱟᱦᱮᱸ ᱠᱟᱱᱟ ᱡᱮ ᱟᱜ ᱟᱨ ᱥᱟᱨ ᱛᱮᱦᱚᱸ ᱢᱤᱫᱴᱮᱱ ᱵᱟᱹᱭᱨᱤᱢ ᱛᱟᱯᱟᱢ ᱫᱟᱲᱮᱭᱟᱭᱟ, ᱢᱤᱫᱴᱮᱱ ᱵᱟᱹᱭᱨᱤᱢ ᱛᱤᱸᱜᱩ ᱫᱟᱲᱮᱭᱟᱭᱟ᱾ ᱛᱚ ᱛᱮᱦᱮᱧ ᱥᱟᱹᱨᱤᱜᱮ ᱱᱚᱣᱟ ᱥᱟᱫᱷᱤᱱᱚᱛᱟ ᱫᱤᱵᱚᱥ ᱨᱮ ᱟᱵᱚ ᱜᱚᱨᱚᱵᱽ ᱥᱮᱫ ᱞᱮᱠᱟᱛᱮᱵᱚᱱ ᱞᱟᱹᱭ ᱫᱟᱲᱮᱭᱟᱜᱼᱟ ᱡᱮ ᱱᱚᱣᱟ ᱵᱷᱟᱨᱚᱛ ᱨᱮᱭᱟᱜ ᱥᱚᱝᱵᱤᱫᱷᱟᱱ ᱚᱠᱟᱴᱟᱜ ᱵᱮᱱᱟᱣᱮᱱ, ᱚᱱᱟ ᱥᱚᱝᱵᱤᱫᱷᱟᱱ ᱫᱚ ᱚᱱᱟ ᱠᱟᱨᱚᱱ ᱛᱮ ᱵᱮᱱᱟᱣᱱᱟ, ᱠᱟᱨᱚᱱ ᱱᱚᱰᱮ ᱨᱮᱸᱜᱮᱡ ᱱᱟᱪᱟᱨ, ᱠᱤᱥᱟᱹᱬ ᱟᱹᱠᱤᱞ, ᱡᱚᱛᱚ ᱦᱚᱲᱟᱜ ᱢᱤᱫᱴᱮᱱ ᱠᱚᱱᱴᱨᱤᱵᱤᱭᱩᱥᱚᱱ ᱛᱟᱦᱮᱸ ᱠᱟᱱᱟ᱾ ᱡᱚᱛᱚ ᱦᱚᱲ ᱱᱚᱣᱟ ᱫᱤᱥᱚᱢ ᱨᱮ ᱯᱷᱩᱨᱜᱟᱹᱞ ᱟᱠᱟᱭ ᱠᱚ ᱛᱟᱦᱮᱱ, ᱱᱚᱣᱟ ᱫᱤᱥᱚᱢ ᱨᱮ ᱟᱠᱚᱣᱟᱜ ᱦᱚᱠ ᱟᱨ ᱟᱹᱭᱫᱟᱹᱨᱤ ᱡᱮᱢᱚᱱ ᱠᱚ ᱧᱟᱢ ᱟᱠᱟᱭ ᱠᱚ ᱛᱟᱦᱮᱱ, ᱚᱱᱟ ᱠᱷᱟᱹᱛᱤᱨ ᱛᱮᱜᱮ ᱡᱚᱛᱚ ᱦᱚᱲ ᱟᱠᱚᱣᱟᱜ ᱠᱚᱱᱴᱨᱤᱵᱤᱭᱩᱥᱚᱱ ᱠᱚ ᱮᱢ ᱠᱟᱫᱟ᱾ ᱚᱱᱟ ᱛᱮᱜᱮ ᱱᱚᱰᱮ right to live, right to speech, ᱚᱱᱠᱟᱱᱟᱜ ᱚᱫᱷᱤᱠᱟᱨ, ᱢᱚᱡᱽ ᱢᱚᱡᱽ ᱚᱫᱷᱤᱠᱟᱨ ᱥᱚᱝᱵᱤᱫᱷᱟᱱ ᱫᱚ ᱡᱚᱛᱚ ᱦᱚᱲᱮ ᱮᱢ ᱦᱚᱴᱚᱣᱟᱜ ᱠᱚᱣᱟ᱾ ᱚᱱᱟ ᱠᱷᱟᱹᱛᱤᱨ ᱛᱮ ᱜᱚᱨᱚᱵᱽ ᱥᱚᱦᱚᱠᱟᱨ ᱛᱮ ᱱᱚᱣᱟ 79 ᱫᱷᱟᱣᱟᱜ ᱱᱚᱣᱟ ᱵᱷᱟᱨᱚᱛ ᱫᱤᱥᱚᱢ ᱯᱷᱩᱨᱜᱟᱹᱞ ᱨᱮᱭᱟᱜ ᱠᱷᱩᱥᱤ ᱥᱟᱱᱟᱢ ᱠᱚᱧ ᱞᱟᱹᱭ ᱡᱟᱹᱦᱤᱨ ᱵᱚᱱ ᱠᱟᱱᱟ᱾ ᱟᱵᱚ ᱵᱚᱱ ᱠᱩᱥᱤᱜ ᱢᱟ ᱟᱨ ᱵᱷᱟᱨᱚᱛ ᱨᱮ ᱟᱨᱦᱚᱸ ᱠᱚᱱᱴᱨᱤᱵᱤᱭᱩᱥᱚᱱ ᱮᱢ ᱫᱟᱲᱮᱭᱟᱜ ᱞᱟᱹᱜᱤᱫ ᱡᱩᱵᱚᱥᱟᱢ ᱥᱟᱱᱟᱢ ᱠᱚ ᱚᱞᱚᱜ ᱟᱹᱠᱤᱞ ᱯᱟᱲᱦᱟᱜ ᱟᱹᱠᱤᱞ ᱥᱮᱫ ᱞᱮᱠᱟᱛᱮ, ᱵᱮᱯᱟᱨ ᱵᱟᱹᱱᱤᱡᱽ ᱥᱮᱫ ᱞᱮᱠᱟᱛᱮ, ᱵᱤᱵᱷᱤᱱᱱᱚ ᱥᱤᱵᱤᱞ ᱥᱟᱨᱵᱷᱤᱥ ᱠᱚᱨᱮ ᱟᱵᱚᱣᱟᱜ ᱧᱩᱛᱩᱢ ᱚᱞ ᱪᱟᱲᱦᱟᱣ ᱥᱮᱫ ᱞᱮᱠᱟᱛᱮ ᱟᱨ ᱵᱷᱟᱨᱚᱛ ᱨᱮ ᱚᱱᱠᱟᱱ ᱤᱭᱩᱱᱤᱠ ᱠᱟᱹᱢᱤ ᱥᱮᱫ ᱞᱮᱠᱟᱛᱮ ᱡᱮᱢᱚᱱ ᱟᱨᱦᱚᱸ ᱪᱟᱞᱟᱣ ᱯᱟᱨᱚᱢᱮᱱ ᱫᱤᱱ ᱨᱮᱱ ᱟᱵᱚᱨᱮᱱ ᱯᱩᱨᱠᱷᱟᱹ ᱠᱚᱣᱟᱜ ᱠᱩᱠᱢᱩ ᱟᱵᱚ ᱵᱚᱱ ᱯᱩᱨᱟᱹᱣ ᱤᱫᱤ ᱟᱨ ᱱᱚᱣᱟ ᱵᱷᱟᱨᱚᱛ ᱫᱤᱥᱚᱢ ᱨᱮ ᱢᱤᱫᱴᱮᱱ ᱯᱷᱩᱨᱜᱟᱹᱞ ᱱᱟᱜᱚᱨᱤᱠ ᱦᱩᱭ ᱠᱟᱛᱮ ᱫᱚ ᱵᱟᱝ, ᱱᱚᱣᱟ ᱯᱷᱩᱨᱜᱟᱹᱞ ᱱᱟᱜᱚᱨᱤᱠ ᱦᱩᱭ ᱥᱟᱶ ᱥᱟᱶᱛᱮ ᱢᱤᱫᱴᱮᱱ ᱟᱵᱚᱣᱟᱜ ᱞᱟᱹᱴᱩ ᱠᱚᱱᱴᱨᱤᱵᱤᱭᱩᱥᱚᱱ ᱵᱚᱱ ᱮᱢ ᱫᱟᱲᱮᱭᱟᱜ, ᱚᱱᱟ ᱨᱮᱭᱟᱜ ᱤᱧᱟᱹᱜ ᱡᱟᱹᱨᱩᱲ ᱜᱮ ᱟᱸᱥ ᱠᱚ ᱛᱟᱦᱮᱱ ᱠᱟᱱ ᱛᱤᱧᱟᱹ᱾ ᱥᱟᱱᱟᱢ ᱠᱚ ᱱᱤᱭᱟᱹ ᱫᱷᱟᱣ 79 ᱫᱷᱟᱣᱟᱜ ᱱᱚᱣᱟ ᱫᱤᱥᱚᱢ ᱯᱷᱩᱨᱜᱟᱹᱞ ᱢᱟᱦᱟ ᱨᱮ ᱡᱮᱢᱚᱱ ᱥᱟᱱᱟᱢ ᱠᱚ ᱢᱚᱡᱽ ᱵᱚᱱ ᱛᱟᱦᱮᱱ, ᱱᱟᱭ ᱵᱚᱱ ᱛᱟᱦᱮᱱ, ᱱᱟᱯᱟᱭ ᱵᱚᱱ ᱛᱟᱦᱮᱱ᱾ ᱡᱚᱭ ᱡᱚᱭ ᱥᱟᱱᱛᱟᱞ, ᱡᱚᱭ ᱥᱟᱱᱛᱟᱞ, ᱡᱚᱦᱟᱨ᱾